ᱡᱷᱟᱲᱠᱷᱚᱸᱰ! ᱡᱟᱭ ᱡᱷᱟᱲᱠᱷᱚᱸᱰ! ᱡᱟᱭ ᱡᱟᱭ ᱡᱷᱟᱲᱠᱷᱚᱸᱰ! ᱡᱟᱭ ᱡᱟᱭ ᱡᱷᱟᱲᱠᱷᱚᱸᱰ! ᱛᱮᱦᱮᱧ ᱱᱚᱣᱟ ᱫᱟᱢᱯᱟᱲᱟ ᱜᱟᱱᱫᱷᱟᱭᱤᱱᱤ ᱦᱟᱴ ᱢᱚᱭᱫᱟᱱ ᱨᱮ ᱥᱚᱦᱚᱨ ᱥᱮᱴᱮᱨ ᱟᱠᱟᱱ ᱞᱩᱜᱩ ᱵᱩᱨᱩ ᱯᱩᱦᱩ ᱞᱮᱠᱟ ᱵᱩᱨᱩᱫ ᱵᱩᱨᱩᱫ ᱫᱷᱟᱲ ᱫᱤᱥᱚᱢ ᱯᱟᱨᱜᱟᱱᱟ ᱵᱟᱵᱟ, ᱢᱟᱹᱡᱷᱤ ᱢᱟᱯᱟᱧᱡᱤ ᱠᱚ, ᱯᱟᱨᱟᱱᱤᱠ, ᱱᱟᱭᱠᱮ, ᱜᱚᱰᱮᱛ, ᱡᱩᱜᱽ ᱢᱟᱹᱡᱷᱤ ᱥᱟᱶᱛᱮ ᱟᱠᱟᱨᱤᱱ ᱮᱨᱟ ᱠᱚ ᱤᱧᱟᱹᱜ ᱜᱚᱰ ᱡᱚᱦᱟᱨ ᱪᱟᱞ ᱛᱟᱦᱮᱱᱟ᱾ ᱴᱚᱞᱟ ᱯᱟᱥᱴᱟ ᱠᱷᱚᱱ ᱦᱮᱡ ᱥᱮᱴᱮᱨ ᱟᱠᱟᱱ ᱪᱟᱸᱫᱚ ᱵᱟᱨᱟᱵᱟᱨᱤ ᱟᱭᱳ ᱵᱟᱵᱟ ᱠᱚ ᱤᱧᱟᱹᱜ ᱱᱮᱦᱚᱨ ᱜᱚᱰ ᱡᱚᱦᱟᱨ᱾ ᱟᱨ ᱟᱵᱚᱣᱟᱜ ᱢᱟᱨᱟᱝ ᱦᱩᱰᱤᱧ ᱵᱚᱭᱦᱟ ᱵᱩᱦᱤᱱ ᱠᱚ ᱤᱧᱟᱹᱜ ᱫᱩᱞᱟᱹᱲ ᱡᱚᱦᱟᱨ ᱟᱲᱛᱤ ᱛᱟᱦᱮᱱᱟ᱾ ᱢᱟᱱ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱡᱷᱟᱲᱠᱷᱚᱸᱰ ᱥᱚᱨᱠᱟᱨ ᱨᱮᱱ ᱢᱚᱱᱛᱨᱤ ᱫᱤᱯᱚᱠ ᱵᱤᱨᱩᱣᱟ ᱛᱤᱠᱤᱱ, ᱡᱷᱟᱲᱠᱷᱚᱸᱰ ᱨᱮᱱ ᱮᱢᱯᱤ ᱡᱳᱵᱟ ᱢᱟᱹᱡᱷᱤ ᱛᱤᱠᱤᱱ, ᱡᱷᱟᱲᱠᱷᱚᱸᱰ ᱨᱮᱱ ᱮᱢᱯᱤ ᱢᱟᱦᱩᱣᱟ ᱢᱟᱹᱡᱷᱤ ᱥᱟᱶᱛᱮ ᱡᱷᱟᱲᱠᱷᱚᱸᱰ ᱨᱮᱱ ᱯᱩᱨᱵ ᱢᱚᱱᱛᱨᱤ ᱥᱚᱛᱭᱟᱱᱚᱱᱫ ᱵᱷᱳᱠᱛᱟ ᱛᱤᱠᱤᱱ, ᱡᱷᱟᱲᱠᱷᱚᱸᱰ ᱨᱮᱱ ᱵᱤᱫᱷᱟᱭᱚᱠ ᱦᱚᱲ ᱵᱮᱫᱽᱱᱟᱛᱷ ᱨᱟᱢ ᱛᱤᱠᱤᱱ, ᱵᱷᱩᱥᱚᱱ ᱛᱤᱨᱠᱤ ᱛᱤᱠᱤᱱ, ᱥᱩᱠᱷᱨᱟᱢ ᱩᱨᱟᱣ ᱛᱤᱠᱤᱱ, ᱥᱚᱵᱤᱛᱟ ᱢᱮᱦᱛᱚ ᱛᱤᱠᱤᱱ, ᱟᱱᱚᱱᱫ ᱯᱨᱚᱛᱟᱯ ᱫᱮᱵ ᱛᱤᱠᱤᱱ, ᱥᱩᱫᱤᱯ ᱜᱩᱲᱤᱭᱟ ᱛᱤᱠᱤᱱ, ᱟᱞᱳᱠ ᱥᱚᱨᱮᱱ ᱛᱤᱠᱤᱱ, ᱟᱨ ᱞᱚᱠᱥᱢᱚᱱ ᱴᱩᱰᱩ ᱛᱤᱠᱤᱱ, ᱩᱰᱤᱥᱟ ᱠᱷᱚᱱ ᱦᱮᱡ ᱥᱮᱴᱮᱨ ᱟᱠᱟᱱ ᱟᱧᱡᱚᱞᱤ ᱥᱚᱨᱮᱱ ᱛᱤᱠᱤᱱ, ᱟᱨ ᱠᱷᱟᱥ ᱠᱟᱨ ᱠᱟᱛᱮ ᱟᱵᱚ ᱥᱩᱢᱩᱝ ᱨᱮ ᱫᱩᱲᱩᱵ ᱟᱠᱟᱱ ᱥᱩᱨᱚᱡᱽ ᱢᱩᱱᱤ ᱥᱚᱨᱮᱱ ᱛᱤᱠᱤᱱ ᱟᱨ ᱥᱳᱢᱮᱥ ᱥᱚᱨᱮᱱ ᱥᱟᱶᱛᱮ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱟᱵᱚᱣᱟᱜ ᱢᱤᱰᱤᱭᱟ ᱠᱟᱨᱢᱤ, ᱥᱩᱨᱚᱠᱥᱟ ᱠᱟᱨᱢᱤ, ᱡᱚᱛᱚ ᱠᱚᱜᱮ ᱤᱧ ᱥᱮᱱ ᱯᱟᱥᱴᱟ ᱠᱷᱚᱱ ᱟᱭᱢᱟ ᱟᱭᱢᱟ ᱜᱩᱱ ᱢᱟᱱᱟᱣ ᱡᱚᱦᱟᱨ᱾ ᱟᱯᱮ ᱫᱚ ᱡᱚᱛᱚ ᱵᱟᱲᱟᱭ ᱜᱮᱭᱟ ᱱᱚᱣᱟ ᱫᱚ ᱪᱮᱫ ᱞᱟᱹᱜᱤᱫ ᱦᱩᱭᱩᱜ ᱠᱟᱱᱟ, ᱱᱚᱣᱟ ᱯᱨᱳᱜᱨᱟᱢ ᱫᱚ ᱪᱮᱫ ᱠᱟᱱᱟ, ᱱᱚᱣᱟ ᱥᱟᱵᱷᱟ ᱫᱚ ᱪᱮᱫ ᱠᱟᱱᱟ᱾ ᱟᱵᱚᱣᱟᱜ ᱫᱤᱵᱚᱝᱜᱚᱛ ᱨᱟᱢᱫᱟᱥ ᱫᱟ ᱛᱟᱹᱠᱤᱱ, ᱡᱟᱦᱟᱸ ᱟᱵᱚᱨᱮᱱ ᱢᱟᱹᱡᱷᱤ ᱵᱟᱵᱟ ᱛᱟᱦᱮᱸ ᱞᱮᱱᱟᱭ, ᱵᱤᱫᱷᱟᱭᱚᱠ ᱛᱟᱦᱮᱸ ᱞᱮᱱᱟᱭ, ᱢᱚᱱᱛᱨᱤ, ᱡᱷᱟᱲᱠᱷᱚᱸᱰ ᱨᱮᱱ ᱢᱚᱱᱛᱨᱤ ᱛᱟᱦᱮᱸ ᱞᱮᱱᱟᱭ, ᱩᱱᱤᱭᱟᱜ ᱥᱚᱢᱚᱭ ᱨᱮ ᱡᱟᱦᱟᱸ ᱟᱵᱚᱣᱟᱜ ᱱᱮᱦᱚᱨ ᱟᱵᱚᱣᱟᱜ ᱪᱮᱛᱟᱱ ᱨᱮ ᱛᱟᱦᱮᱸ ᱞᱮᱱᱟᱭ, ᱚᱱᱟ ᱱᱤᱛᱚᱜ ᱡᱟᱭᱜᱟ ᱫᱚ ᱠᱷᱟᱹᱞᱤ ᱮᱱᱟᱭ᱾ ᱤᱧ ᱫᱚ ᱵᱟᱲᱟᱭ ᱠᱟᱱ ᱛᱟᱦᱮᱱ, ᱨᱟᱢᱫᱟᱥ ᱫᱟ ᱤᱧᱟᱹᱜ ᱚᱵᱷᱤᱵᱷᱟᱵᱚᱠ ᱞᱮᱠᱟᱭ ᱛᱟᱦᱮᱸ ᱞᱮᱱᱟ᱾ ᱟᱨ ᱟᱯᱮ ᱛᱚ ᱵᱟᱲᱟᱭ ᱜᱮᱭᱟ, ᱤᱧ ᱦᱚᱸ ᱵᱟᱲᱟᱭ ᱜᱮᱭᱟ, ᱡᱚᱛᱚ ᱠᱚᱜᱮ ᱵᱟᱲᱟᱭ ᱜᱮᱭᱟ, ᱩᱱᱤ ᱫᱚ ᱟᱹᱰᱤ ᱥᱤᱫᱷᱟ ᱥᱟᱫᱷᱟ ᱨᱟᱡᱽᱱᱤᱛᱤᱠ ᱜᱮᱭᱟᱱ ᱟᱱ ᱦᱚᱲ ᱞᱮᱠᱟᱱ ᱜᱮ ᱛᱟᱦᱮᱸ ᱞᱮᱱᱟᱭ᱾ ᱟᱨ ᱚᱱᱟ ᱥᱟᱶᱛᱮ ᱩᱱᱤᱭᱟᱜ ᱥᱟᱺᱜᱤᱧ ᱩᱭᱦᱟᱹᱨ ᱥᱟᱶᱛᱟ ᱥᱩᱥᱟᱹᱨᱤᱭᱟᱹ ᱞᱮᱠᱟ ᱩᱱᱤ ᱫᱚ ᱜᱚᱢᱠᱮ ᱛᱟᱦᱮᱸ ᱞᱮᱱᱟ᱾ ᱟᱯᱮ ᱫᱚ ᱵᱟᱲᱟᱭ ᱜᱮᱭᱟ, ᱟᱵᱚ ᱥᱟᱱᱛᱟᱲ ᱦᱚᱲ ᱨᱮ, ᱟᱵᱚᱣᱟᱜ ᱥᱟᱱᱛᱟᱲ ᱟᱹᱫᱤᱵᱟᱹᱥᱤ ᱦᱚᱲ ᱵᱷᱤᱛᱨᱤ ᱨᱮ ᱢᱟᱹᱡᱷᱤ ᱵᱟᱵᱟ ᱨᱮᱭᱟᱜ ᱡᱟᱭᱜᱟ ᱫᱚ ᱟᱹᱰᱤ ᱪᱮᱛᱟᱱ ᱨᱮᱜᱮ ᱢᱮᱱᱟᱜᱼᱟ᱾ ᱟᱵᱚ ᱟᱹᱫᱤᱵᱟᱹᱥᱤ ᱦᱚᱲ ᱨᱮᱭᱟᱜ ᱥᱚᱝᱠᱮᱛ ᱫᱚ ᱪᱮᱫ ᱠᱟᱱᱟ? ᱟᱵᱚᱣᱟᱜ ᱡᱚᱢ ᱧᱩ ᱠᱚ, ᱟᱵᱚᱣᱟᱜ ᱚᱛ ᱦᱟᱥᱟ, ᱴᱟᱺᱰᱤ ᱵᱩᱨᱩ, ᱫᱟᱜ ᱠᱚ, ᱚᱱᱟ ᱠᱟᱱ ᱜᱮᱭᱟ᱾ ᱟᱨ ᱚᱱᱟ ᱫᱚ ᱪᱮᱫ ᱞᱮᱠᱟ ᱟᱵᱚ ᱫᱚ ᱥᱟᱧᱪᱟᱣ ᱠᱟᱛᱮ ᱟᱵᱚᱣᱟᱜ ᱫᱤᱥᱚᱢ, ᱟᱵᱚᱣᱟᱜ ᱥᱚᱝᱥᱠᱨᱤᱛᱤ, ᱟᱵᱚᱣᱟᱜ ᱠᱟᱞᱟ ᱪᱮᱫ ᱞᱮᱠᱟ ᱵᱟᱧᱪᱟᱣ ᱟᱵᱚᱱ, ᱚᱱᱟ ᱨᱮᱭᱟᱜ ᱡᱤᱢᱢᱮᱫᱟᱨᱤ ᱱᱩᱠᱩᱣᱟᱜ ᱪᱮᱛᱟᱱ ᱨᱮᱜᱮ ᱛᱟᱦᱮᱸ ᱞᱮᱱᱟ᱾ ᱞᱮᱠᱤᱱ ᱟᱯᱮ ᱛᱚ ᱵᱟᱲᱟᱭ ᱜᱮ, ᱱᱚᱣᱟ ᱟᱹᱫᱤᱵᱟᱹᱥᱤ ᱨᱮᱭᱟᱜ ᱟᱵᱚ ᱦᱚᱲ ᱥᱮᱫᱟᱭ ᱠᱷᱚᱱ ᱜᱮ ᱦᱮᱱᱟᱜᱼᱟ᱾ ᱡᱟᱵ ᱵᱷᱟᱨᱚᱛ ᱫᱤᱥᱚᱢ ᱟᱹᱰᱤ ᱯᱟᱹᱦᱤᱞ ᱨᱮ ᱟᱵᱚ ᱫᱚ ᱤᱝᱨᱮᱡᱽ ᱛᱟᱞᱟ ᱨᱮᱜᱮ ᱛᱟᱦᱮᱸ ᱞᱮᱱᱟ ᱵᱚᱱ, ᱩᱱ ᱚᱠᱛᱚ ᱨᱮᱦᱚᱸ, ᱚᱱᱟ ᱚᱠᱛᱚ ᱨᱮᱦᱚᱸ ᱡᱟᱦᱟᱱᱟᱜ ᱵᱷᱤᱛᱨᱤ ᱨᱮ ᱥᱣᱚᱛᱚᱱᱛᱨᱚᱛᱟ ᱨᱮᱭᱟᱜ ᱠᱩᱠᱢᱩ ᱫᱚ ᱵᱟᱭ ᱛᱟᱦᱮᱸ ᱞᱮᱱᱟ᱾ ᱚᱱᱟ ᱠᱩᱠᱢᱩ ᱫᱚ ᱟᱵᱚᱣᱟᱜ ᱦᱟᱯᱲᱟᱢ ᱨᱮᱜᱮ, ᱵᱷᱤᱛᱨᱤ ᱨᱮᱜᱮ ᱛᱟᱦᱮᱸ ᱞᱮᱱᱟ᱾ ᱟᱵᱚᱣᱟᱜ ᱵᱤᱨᱥᱟ ᱢᱩᱱᱰᱟ, ᱥᱤᱫᱷᱩ ᱠᱟᱹᱱᱦᱩ, ᱯᱷᱩᱞᱳ ᱡᱷᱟᱱᱳ, ᱪᱟᱸᱫ ᱵᱷᱮᱨᱟᱣ, ᱯᱳᱴᱳ ᱦᱳ, ᱚᱱᱠᱟᱱ ᱜᱮ ᱟᱵᱚᱣᱟᱜ ᱡᱟᱦᱟᱸ ᱦᱟᱯᱲᱟᱢ ᱜᱮ ᱛᱟᱦᱮᱸ ᱞᱮᱱᱟ, ᱩᱱᱠᱩᱣᱟᱜ ᱢᱚᱱᱮ ᱵᱷᱤᱛᱨᱤ ᱨᱮᱜᱮ ᱛᱟᱦᱮᱸ ᱞᱮᱱᱟ᱾ ᱵᱷᱟᱨᱚᱛ ᱫᱤᱥᱚᱢ ᱨᱮ ᱟᱵᱚ ᱥᱟᱱᱛᱟᱲ ᱦᱚᱲ, ᱟᱵᱚ ᱟᱹᱫᱤᱵᱟᱹᱥᱤ ᱦᱚᱲ ᱪᱮᱫ ᱞᱮᱠᱟ ᱟᱵᱚᱣᱟᱜ ᱵᱩᱨᱩ ᱠᱚ ᱵᱟᱧᱪᱟᱣ ᱞᱟᱹᱜᱤᱫ, ᱟᱵᱚᱣᱟᱜ ᱫᱟᱜ ᱵᱟᱧᱪᱟᱣ ᱞᱟᱹᱜᱤᱫ, ᱚᱛ ᱦᱟᱥᱟ ᱵᱟᱧᱪᱟᱣ ᱞᱟᱹᱜᱤᱫ, ᱚᱱᱟ ᱥᱚᱢᱚᱭ ᱨᱮ ᱡᱟᱵ ᱚᱱᱟ ᱥᱚᱝᱥᱟᱫᱷᱚᱱ, ᱪᱮᱫ ᱦᱚᱸ ᱥᱚᱝᱥᱟᱫᱷᱚᱱ ᱦᱚᱸ ᱵᱟᱭ ᱛᱟᱦᱮᱸ ᱞᱮᱱᱟ, ᱱᱚᱣᱟ ᱟᱜᱼᱥᱟᱨ ᱨᱮᱜᱮ, ᱱᱚᱣᱟ ᱟᱜᱼᱥᱟᱨ ᱡᱟᱦᱟᱸ ᱡᱷᱟᱨᱠᱷᱚᱸᱰ ᱢᱩᱠᱛᱤ ᱢᱳᱨᱪᱟ ᱨᱮᱱᱟᱜ ᱪᱤᱱ ᱠᱟᱱᱟ, ᱚᱱᱟ ᱚᱠᱛᱮ ᱨᱮ ᱱᱚᱣᱟ ᱛᱤ ᱨᱮ ᱥᱟᱵ ᱠᱟᱛᱮ ᱟᱵᱚᱣᱟᱜ ᱦᱟᱯᱲᱟᱢ ᱠᱚᱫᱚ ᱩᱱᱠᱩᱣᱟᱜ ᱞᱟᱹᱲᱦᱟᱹᱭ ᱞᱮᱱᱟ ᱠᱚ᱾ ᱟᱨ ᱞᱟᱹᱲᱦᱟᱹᱭ ᱫᱚ ᱞᱟᱹᱲᱦᱟᱹᱭ ᱠᱮᱫᱟ ᱠᱚ, ᱟᱨ ᱥᱟᱶᱛᱮ ᱟᱯᱮ ᱫᱚ ᱵᱟᱲᱟᱭ ᱜᱮᱭᱟ, ᱚᱱᱟ ᱞᱟᱹᱲᱦᱟᱹᱭ ᱫᱚ ᱟᱹᱰᱤ ᱢᱟᱨᱟᱝ ᱜᱮ ᱦᱩᱭ ᱞᱮᱱᱟ᱾ ᱚᱱᱟ ᱞᱟᱹᱲᱦᱟᱹᱭ ᱨᱮ ᱡᱤᱣᱤ ᱨᱮᱭᱟᱜ ᱪᱤᱱᱛᱟ ᱵᱟᱹᱜᱤ ᱠᱟᱛᱮ, ᱡᱚᱢ ᱨᱮᱭᱟᱜ ᱪᱤᱱᱛᱟ ᱵᱟᱹᱜᱤ ᱠᱟᱛᱮ, ᱟᱭᱟᱜ ᱚᱲᱟᱜ ᱨᱮᱭᱟᱜ ᱪᱤᱱᱛᱟ ᱵᱟᱹᱜᱤ ᱠᱟᱛᱮ ᱩᱱᱠᱩ ᱫᱚ ᱞᱟᱹᱲᱦᱟᱹᱭ ᱞᱮᱱᱟ ᱠᱚ᱾ ᱟᱨ ᱱᱚᱣᱟ ᱞᱟᱹᱲᱦᱟᱹᱭ ᱢᱤᱫᱴᱤᱡ ᱯᱟᱲᱟᱣ ᱨᱮ ᱥᱮᱴᱮᱨ ᱠᱟᱛᱮ ᱵᱟᱝ, ᱚᱱᱟ ᱫᱚ ᱯᱷᱤᱱᱤᱥᱤᱝ ᱯᱚᱭᱮᱱᱴ ᱫᱚ ᱵᱟᱝ ᱛᱟᱦᱮᱱ ᱠᱟᱱᱟ᱾ ᱟᱨ ᱢᱤᱫᱴᱤᱡ ᱮᱴᱟᱜ ᱞᱮᱠᱟ ᱜᱮ ᱡᱟᱦᱟᱸ ᱞᱟᱹᱲᱦᱟᱹᱭ ᱦᱤᱡᱩᱜ ᱠᱟᱱᱟ ᱟᱵᱚᱣᱟᱜ ᱥᱩᱢᱩᱝ ᱨᱮᱜᱮ, ᱚᱱᱟ ᱜᱮ ᱦᱩᱭᱩᱜ ᱠᱟᱱ ᱜᱮᱭᱟ᱾ ᱟᱯᱮ ᱫᱚ ᱵᱟᱲᱟᱭ ᱜᱮᱭᱟ, ᱱᱚᱣᱟ ᱥᱟᱢᱱᱟ ᱨᱮ ᱟᱯᱮᱭᱟᱜ ᱵᱟᱵᱟ ᱜᱩᱨᱩᱡᱤ ᱱᱚᱣᱟ ᱵᱚᱪᱷᱚᱨ ᱨᱮᱜᱮ ᱟᱵᱚ ᱥᱟᱱᱟᱢ ᱠᱚ ᱵᱟᱹᱜᱤ ᱠᱟᱛᱮ ᱦᱟᱱᱟᱯᱩᱨᱤ ᱜᱮ ᱥᱮᱱ ᱮᱱᱟ ᱠᱚ᱾ ᱟᱨ ᱥᱟᱶ ᱥᱟᱶ ᱛᱮᱜᱮ ᱠᱩᱪ ᱫᱤᱱ ᱵᱟᱫ ᱨᱮᱜᱮ ᱨᱟᱢᱫᱟᱥ ᱫᱟ ᱨᱮᱭᱟᱜ ᱦᱚᱸ ᱱᱚᱝᱠᱟ ᱜᱮ ᱠᱷᱚᱵᱚᱨ ᱦᱩᱭ ᱞᱮᱱᱟ᱾ ᱚᱱᱠᱟ ᱜᱮ ᱵᱩᱡᱷᱟᱹᱣ ᱠᱮᱫᱟ ᱵᱚᱱ ᱥᱮ ᱪᱮᱫ ᱞᱮᱠᱟ ᱵᱟᱵᱟ ᱟᱨ ᱫᱟᱫᱟ ᱜᱟᱯᱟᱞ ᱢᱟᱨᱟᱣ ᱠᱟᱛᱮ ᱜᱮ ᱢᱟᱲᱟᱝ ᱞᱟᱛᱟᱨ ᱵᱟᱫ ᱨᱮ ᱟᱵᱚ ᱠᱚ ᱥᱟᱱᱟᱢ ᱠᱚ ᱵᱟᱹᱜᱤ ᱠᱟᱛᱮ ᱵᱟᱱᱟᱨ ᱫᱚ ᱡᱳᱲᱤ ᱵᱮᱱᱟᱣ ᱠᱟᱛᱮ ᱥᱮᱱ ᱞᱮᱱᱟ ᱠᱚ᱾ ᱟᱨ ᱱᱤᱛᱚᱜ ᱵᱟᱱᱟᱨ ᱜᱮ ᱵᱚᱸᱜᱟ ᱛᱟᱞᱟᱭᱮᱱᱟ ᱠᱤᱱ᱾ ᱟᱨ ᱱᱤᱛᱚᱜ ᱩᱱᱤ ᱫᱚ ᱦᱟᱱᱟ ᱯᱩᱨᱤ ᱠᱷᱚᱱ ᱫᱷᱟᱹᱨᱛᱤ ᱯᱩᱨᱤ ᱦᱟᱹᱵᱤᱡ ᱟᱵᱚ ᱥᱟᱱᱟᱢ ᱠᱚ ᱩᱱᱠᱩ ᱫᱚ ᱧᱮᱞ ᱮᱫᱟ ᱠᱚ᱾ ᱟᱨ ᱩᱱᱤᱭᱟᱜ ᱡᱟᱦᱟᱸ ᱵᱟᱵᱟ ᱠᱩᱠᱢᱩ ᱢᱮᱱᱟᱜᱼᱟ, ᱨᱟᱢᱫᱟᱥ ᱫᱟ ᱥᱟᱯᱱᱟ ᱢᱮᱱᱟᱜᱼᱟ, ᱚᱱᱟ ᱫᱚ ᱡᱚᱛᱚ ᱟᱵᱚ ᱫᱚ ᱢᱮᱥᱟᱣ ᱠᱟᱛᱮ ᱠᱟᱹᱢᱤᱭᱟᱵᱚᱱ᱾ ᱟᱯᱮ ᱫᱚ ᱵᱟᱲᱟᱭ ᱜᱮᱭᱟᱭ, ᱨᱟᱢᱫᱟᱥ ᱫᱟ ᱥᱤᱠᱥᱟ ᱢᱚᱱᱛᱨᱤ ᱛᱟᱦᱮᱸ ᱞᱮᱱᱟᱭ᱾ ᱟᱨ ᱥᱤᱠᱥᱟ ᱢᱚᱱᱛᱨᱤ ᱨᱮᱭᱟᱜ ᱡᱟᱦᱟᱸ ᱩᱱᱤᱭᱟᱜ ᱡᱤᱢᱢᱮᱫᱟᱨᱤ, ᱩᱱᱤ ᱤᱱᱟᱹ ᱠᱚᱢ ᱵᱚᱪᱷᱚᱨ ᱨᱮ ᱤᱱᱟᱹ ᱪᱟᱬ ᱛᱮᱜᱮ ᱯᱩᱨᱟᱹᱭ ᱞᱮᱱᱟ, ᱚᱱᱠᱟ ᱫᱚ ᱚᱠᱚᱭ ᱦᱚᱸ ᱵᱟᱝ ᱠᱟᱹᱢᱤ ᱞᱮᱫᱟᱭ᱾ ᱟᱯᱮ ᱫᱚ ᱧᱮᱞ ᱠᱮᱫᱟ ᱯᱮ, 2024 ᱨᱮᱜᱮ ᱟᱵᱚᱣᱟᱜ, ᱟᱯᱮᱭᱟᱜ ᱫᱩᱞᱟᱹᱲ ᱵᱮᱴᱟ, ᱟᱯᱮᱭᱟᱜ ᱫᱩᱞᱟᱹᱲ ᱵᱟᱹᱵᱩ, ᱫᱩᱞᱟᱹᱲ ᱫᱟᱫᱟ ᱦᱮᱢᱚᱱᱛ ᱥᱚᱨᱮᱱ ᱦᱚᱸ ᱟᱯᱮᱭᱟᱜ ᱞᱟᱹᱜᱤᱫ ᱜᱮ ᱠᱟᱹᱢᱤ ᱠᱟᱱ ᱛᱟᱦᱮᱸᱫ᱾ ᱟᱨ ᱱᱩᱠᱩ ᱡᱟᱦᱟᱸ ᱠᱮᱱᱫᱨ ᱨᱮ ᱥᱚᱨᱠᱟᱨ ᱠᱟᱱᱟ ᱠᱤᱱ, ᱩᱱᱠᱩ ᱫᱚ ᱟᱵᱚ ᱥᱟᱱᱛᱟᱲ ᱦᱚᱲ ᱠᱚ, ᱟᱵᱚ ᱟᱹᱫᱤᱵᱟᱹᱥᱤ ᱦᱚᱲ ᱠᱚ ᱪᱮᱫ ᱞᱟᱹᱜᱤᱫ ᱱᱩᱠᱩ ᱠᱚᱫᱚ ᱯᱟᱲᱦᱟᱣ ᱠᱟᱛᱮ, ᱪᱮᱫ ᱞᱮᱠᱟ ᱱᱩᱠᱩ ᱠᱚᱫᱚ ᱟᱹᱰᱤ ᱫᱤᱢᱟᱜᱽ ᱞᱟᱜᱟᱣ ᱠᱟᱛᱮ ᱡᱷᱟᱲᱠᱷᱚᱸᱰ ᱫᱤᱥᱚᱢ ᱞᱟᱹᱜᱤᱫ ᱱᱩᱠᱩ ᱠᱚ ᱠᱟᱹᱢᱤᱭᱮᱫᱟ ᱠᱚ᱾ ᱟᱨ ᱩᱱᱤ ᱨᱟᱥᱛᱟ ᱞᱩᱠᱟᱹᱣ ᱞᱟᱹᱜᱤᱫ ᱩᱱᱤ ᱫᱚ ᱡᱮᱞ ᱵᱷᱤᱛᱨᱤ ᱨᱮ ᱦᱮᱸ ᱰᱟᱞᱟᱣ ᱠᱮᱫᱟ 2024 ᱡᱟᱱᱩᱣᱟᱨᱤ ᱨᱮ᱾ ᱚᱱᱟ ᱞᱟᱹᱲᱦᱟᱹᱭ ᱦᱚᱸ ᱟᱯᱮ ᱚᱱᱟ ᱥᱚᱢᱚᱭ ᱨᱮ ᱞᱳᱠ ᱥᱚᱵᱷᱟ ᱨᱮᱦᱚᱸ ᱚᱱᱟ ᱞᱟᱹᱲᱦᱟᱹᱭ ᱟᱯᱮᱭᱟᱜ ᱫᱩᱞᱟᱹᱲ, ᱟᱯᱮᱭᱟᱜ ᱫᱟᱲᱮ ᱛᱮᱜᱮ ᱚᱱᱟ ᱥᱚᱢᱚᱭ ᱨᱮ 2024 ᱨᱮ ᱡᱷᱟᱲᱠᱷᱚᱸᱰ ᱫᱤᱥᱚᱢ ᱨᱮ ᱡᱟᱦᱟᱸ ᱟᱵᱚᱣᱟᱜ ᱯᱟᱸᱪᱴᱟ ᱥᱤᱴ ᱟᱹᱫᱤᱵᱟᱹᱥᱤ ᱦᱚᱲ ᱨᱮᱭᱟᱜ ᱛᱟᱦᱮᱸ ᱞᱮᱱᱟ, ᱚᱱᱟ ᱫᱚ ᱟᱯᱮᱭᱟᱜ ᱫᱩᱞᱟᱹᱲ ᱛᱮᱜᱮ ᱟᱵᱚ ᱫᱚ ᱡᱤᱛᱟᱹᱣ ᱞᱮᱱᱟ ᱵᱚᱱ᱾ ᱚᱱᱟ ᱫᱚ ᱞᱟᱹᱲᱦᱟᱹᱭ ᱚᱠᱚᱭᱟᱜ ᱞᱟᱹᱲᱦᱟᱹᱭ ᱛᱟᱦᱮᱸ ᱞᱮᱱᱟᱭ? ᱟᱯᱮᱭᱟᱜ ᱞᱟᱹᱲᱦᱟᱹᱭ ᱛᱟᱦᱮᱸ ᱞᱮᱱᱟᱭ᱾ ᱟᱨ ᱟᱯᱮᱭᱟᱜ ᱦᱚᱠ ᱚᱫᱷᱤᱠᱟᱨ ᱞᱟᱹᱜᱤᱫ ᱚᱠᱚᱭ ᱠᱟᱹᱢᱤ ᱠᱟᱱ ᱛᱟᱦᱮᱸᱱ? ᱟᱯᱮᱭᱟᱜ ᱫᱩᱞᱟᱹᱲ ᱵᱮᱴᱟ ᱜᱮ ᱠᱟᱹᱢᱤ ᱠᱟᱱ ᱛᱟᱦᱮᱸᱱ᱾ ᱟᱵᱚ ᱥᱟᱱᱟᱢ ᱠᱚᱜᱮ ᱱᱚᱣᱟ ᱫᱚ ᱪᱤᱱᱛᱟ ᱨᱮᱭᱟᱜ ᱵᱤᱥᱚᱭ ᱠᱟᱱ ᱜᱮᱭᱟ᱾ ᱱᱚᱣᱟ ᱢᱤᱫ ᱵᱚᱪᱷᱚᱨ ᱵᱷᱤᱛᱨᱤ ᱨᱮᱜᱮ ᱱᱚᱣᱟ ᱵᱟᱭ ᱤᱞᱮᱠᱥᱚᱱ ᱩᱯᱪᱩᱱᱟᱣ ᱦᱩᱭᱩᱜ ᱠᱟᱱ ᱜᱮᱭᱟ, ᱱᱚᱝᱠᱟ ᱜᱮ ᱯᱚᱨᱤᱥᱛᱷᱤᱛᱤ ᱩᱛᱯᱚᱱ ᱮᱱᱟᱭ᱾ ᱞᱮᱠᱤᱱ ᱚᱱᱟ ᱡᱟᱦᱟᱸ ᱫᱟᱲᱮ ᱢᱮᱱᱟᱜᱼᱟ, ᱚᱱᱟ ᱟᱯᱮᱭᱟᱜ ᱛᱤ ᱨᱮᱜᱮ ᱢᱮᱱᱟᱜᱼᱟ᱾ ᱚᱱᱟ ᱫᱚ ᱟᱯᱮ ᱫᱚ ᱡᱚᱛᱚ ᱠᱚᱜᱮ ᱵᱟᱲᱟᱭ ᱜᱮᱭᱟ ᱠᱤᱱ᱾ ᱟᱨ ᱟᱯᱮᱭᱟᱜ ᱫᱟᱫᱟ ᱢᱚᱱᱛᱨᱤ ᱫᱤᱯᱚᱠ ᱫᱟ ᱛᱮᱠᱤᱱ ᱥᱳᱢᱮᱥ ᱦᱚᱸ ᱡᱟᱦᱟᱸ ᱠᱚ ᱞᱟᱹᱭ ᱠᱮᱫᱟ ᱠᱚ, ᱟᱵᱚᱣᱟᱜ ᱥᱤᱱᱤᱭᱟᱨ ᱥᱤᱴᱤᱡᱮᱱ ᱦᱚᱲ ᱞᱟᱹᱜᱤᱫ, ᱟᱯᱮᱭᱟᱜ ᱟᱵᱚᱣᱟᱜ ᱵᱟᱵᱟ ᱫᱟᱫᱟ ᱩᱱᱠᱩ ᱞᱟᱹᱜᱤᱫ ᱜᱮ ᱡᱷᱟᱲᱠᱷᱚᱸᱰ ᱨᱮᱫᱚ ᱥᱟᱨᱵᱚᱡᱚᱱ ᱯᱮᱱᱥᱚᱱ ᱨᱮᱭᱟᱜ ᱭᱳᱡᱽᱱᱟ ᱱᱩᱠᱩ ᱥᱮᱱᱴᱨᱟᱞ ᱣᱟᱞᱟ ᱠᱚ ᱵᱟᱠᱚ ᱞᱟᱜᱟᱣ ᱠᱮᱫᱟ ᱠᱚ, ᱩᱱᱠᱩᱣᱟᱜ ᱱᱟᱢᱵᱟᱨ ᱡᱟᱦᱟᱸ ᱛᱟᱦᱮᱸ ᱞᱮᱱᱟ, ᱱᱟᱢᱵᱟᱨ ᱠᱚ ᱠᱟᱴᱟᱣ ᱠᱮᱫᱟ ᱠᱚ᱾ ᱞᱮᱠᱤᱱ ᱟᱯᱮᱭᱟᱜ ᱫᱚ ᱵᱟᱲᱟᱭ ᱜᱮᱭᱟᱭ ᱱᱤᱛᱚᱜ ᱡᱷᱟᱲᱠᱷᱚᱸᱰ ᱨᱮ ᱥᱟᱨᱵᱚᱡᱚᱱ ᱯᱮᱱᱥᱚᱱ ᱨᱮᱭᱟᱜ ᱭᱳᱡᱽᱱᱟ ᱟᱜᱟᱨ ᱟᱹᱜᱩ ᱠᱮᱫᱟᱭ, ᱚᱱᱟ ᱫᱚ ᱟᱯᱮᱭᱟᱜ ᱫᱟᱫᱟ ᱜᱮ ᱟᱹᱜᱩ ᱠᱮᱫᱟᱭ᱾ ᱥᱟᱨᱵᱚᱡᱚᱱ ᱯᱮᱱᱥᱚᱱ ᱨᱮᱭᱟᱜ ᱫᱚ ᱪᱮᱫ ᱠᱟᱱ ᱜᱮᱭᱟᱭ? ᱚᱱᱟ ᱨᱮ ᱴᱟᱠᱟ ᱠᱚ ᱦᱤᱡᱩᱜ ᱠᱟᱱᱟ, ᱛᱟᱠᱤ ᱟᱯᱮ ᱡᱟᱦᱟᱸ ᱢᱟᱨᱟᱝ ᱦᱚᱲ ᱠᱟᱱᱟ ᱯᱮ, ᱩᱱᱠᱩᱣᱟᱜ ᱛᱤ ᱨᱮ ᱛᱷᱚᱲᱟ ᱴᱟᱠᱟ ᱠᱚ ᱛᱟᱦᱮᱱᱟ᱾ ᱟᱨ ᱚᱱᱟ ᱵᱟᱫ ᱨᱮ ᱟᱵᱚᱣᱟᱜ ᱥᱟᱱᱛᱟᱲ ᱦᱚᱲ ᱞᱟᱹᱜᱤᱫ, ᱟᱵᱚ ᱟᱹᱫᱤᱵᱟᱹᱥᱤ ᱦᱚᱲ ᱞᱟᱹᱜᱤᱫ, ᱥᱟᱱᱟᱢ ᱦᱚᱲ ᱞᱟᱹᱜᱤᱫ, ᱪᱟᱦᱮ ᱚᱱᱟ ᱦᱳ ᱦᱳ, ᱢᱩᱱᱰᱟ ᱦᱳ, ᱠᱩᱲᱩᱠ ᱦᱳ, ᱵᱷᱩᱢᱤᱡ ᱦᱳ, ᱥᱟᱱᱟᱢ ᱦᱚᱲ ᱞᱟᱹᱜᱤᱫ ᱟᱯᱮᱭᱟᱜ ᱫᱟᱫᱟ ᱫᱚ ᱠᱟᱹᱢᱤᱭᱮᱫᱟᱭ᱾ ᱟᱵᱚᱣᱟᱜ ᱡᱷᱟᱲᱠᱷᱚᱸᱰ ᱨᱮ ᱟᱯᱮ ᱫᱚ ᱵᱟᱲᱟᱭ ᱜᱮᱭᱟᱭ, ᱟᱵᱚᱣᱟᱜ ᱡᱷᱟᱲᱠᱷᱚᱸᱰ ᱨᱮ ᱡᱷᱟᱲᱠᱷᱚᱸᱰ ᱟᱵᱚᱣᱟᱜ ᱟᱣᱟᱥ ᱭᱳᱡᱽᱱᱟ ᱟᱹᱜᱩ ᱞᱮᱫᱟᱭ ᱟᱯᱮᱭᱟᱜ ᱫᱟᱫᱟ ᱜᱮ᱾ ᱚᱱᱟ ᱟᱵᱚᱣᱟᱜ ᱟᱣᱟᱥ ᱫᱚ ᱪᱮᱫ ᱠᱟᱱᱟ? ᱚᱱᱟ ᱟᱵᱚᱣᱟᱜ ᱟᱣᱟᱥ ᱠᱟᱱ ᱜᱮᱭᱟᱭ ᱯᱟᱠᱠᱟ ᱚᱲᱟᱜ ᱨᱮᱭᱟᱜ ᱟᱵᱚᱣᱟᱜ ᱟᱣᱟᱥ᱾ ᱚᱱᱟ ᱨᱮᱫᱚ ᱯᱮᱭᱟ ᱠᱟᱢᱨᱟ ᱛᱟᱦᱮᱱᱟᱭ, ᱠᱤᱪᱮᱱ ᱥᱟᱶᱛᱮ᱾ ᱟᱨ ᱚᱱᱟ ᱫᱚ ᱚᱠᱚᱭ ᱞᱟᱹᱜᱤᱫ ᱟᱯᱮᱭᱟᱜ ᱫᱟᱫᱟ ᱫᱚ ᱠᱟᱹᱢᱤᱭᱮᱫᱟᱭ? ᱟᱯᱮ ᱞᱟᱹᱜᱤᱫ ᱜᱮ ᱩᱱᱤ ᱫᱚ ᱠᱟᱹᱢᱤᱭᱮᱫᱟᱭ᱾ ᱟᱨ ᱱᱚᱣᱟ ᱫᱚ ᱛᱷᱚᱲᱟ ᱟᱯᱮ ᱥᱚᱪᱟᱣ ᱯᱮ᱾ ᱱᱤᱛᱚᱜ ᱠᱩᱲᱤ ᱦᱚᱯᱚᱱ ᱠᱚ ᱟᱵᱚᱣᱟᱜ ᱟᱛᱩ ᱨᱮ, ᱵᱩᱨᱩ ᱵᱷᱤᱛᱨᱤ ᱨᱮ ᱚᱲᱟᱜ ᱠᱚ ᱦᱮᱱᱟᱜᱼᱟ᱾ ᱪᱮᱫ ᱞᱮᱠᱟ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱯᱟᱲᱦᱟᱣ ᱟᱠᱚ? ᱟᱵᱚ ᱫᱚ ᱯᱟᱲᱦᱟᱣ ᱱᱤᱛᱚᱜ ᱫᱚ ᱟᱹᱰᱤ ᱡᱟᱹᱨᱩᱨᱤ ᱠᱟᱱ ᱜᱮᱭᱟ᱾ ᱟᱨ ᱚᱱᱟ ᱪᱟᱞᱛᱮ ᱟᱯᱮᱭᱟᱜ ᱫᱟᱫᱟ ᱢᱩᱠᱷᱭᱚᱢᱚᱱᱛᱨᱤ ᱠᱤᱥᱳᱨᱤ ᱥᱚᱢᱨᱤᱫᱷᱤ ᱭᱳᱡᱽᱱᱟ ᱟᱹᱜᱩ ᱞᱮᱫᱟᱭ᱾ ᱚᱱᱟ ᱨᱮᱫᱚ ᱠᱩᱲᱤ ᱦᱚᱯᱚᱱ ᱞᱟᱹᱜᱤᱫ ᱠᱷᱟᱥ ᱠᱟᱛᱮ 40,000 ᱴᱟᱠᱟ ᱠᱚ ᱮᱢ ᱠᱟᱱᱟ ᱠᱚ, ᱛᱟᱠᱤ ᱚᱱᱟ ᱯᱷᱟᱨᱥᱴ ᱴᱩ ᱯᱞᱟᱥ 2 ᱦᱟᱹᱵᱤᱡ ᱩᱱᱠᱩᱣᱟᱜ ᱯᱟᱲᱦᱟᱭ ᱫᱚ ᱵᱮᱥ ᱛᱮ ᱪᱟᱞᱟᱜ ᱟᱠᱚ, 8 ᱠᱞᱟᱥ ᱠᱷᱚᱱ 12᱾ मैं आपसे बस इतना कहना चाहती हूँ कि मैं जो ये बातें बता रही हूँ, हम आते हैं, आपको बताते हैं, समझाते हैं, इसका मतलब ये नहीं कि आप जाइए, समझिए और सुन करके वापस चले जाइए। उसको अपने जहन में डालिए। ये जहन में क्यों डालना है आपको? क्योंकि आज सिर्फ आप एक विधायक को नहीं चुनेंगे, इस चुनाव में आप अपने एक ऐसे बेटे को चुनेंगे, अपने एक ऐसे भाई को चुनेंगे जो आपके लिए काम करने के लिए तत्पर खड़ा है। हमारे सामने में जब हमारे भाई, हमारे दादा हमको अचानक छोड़ करके चले गए, जिसकी उम्मीद ना घर परिवार ने किया था, ना पार्टी ने किया था, ना संगठन ने किया था, ना हमारे उनको चाहने वाले लोगों ने किया था। लेकिन ये आपको सोचना होगा, वो सपने को पूरा करने का काम किसको करना है? वो एक ऐसे व्यक्ति को करना है जिसको ये समझ में आता है कि हमारी जरूरत की चीजें क्या है, हमें कौन से समय में किन मुद्दों को उठाना है, आपकी तकलीफों को कैसे उसका समाधान करना है, हमारी बेटियों को कैसे मजबूत करना है, हमारे युवाओं को कैसे सशक्त करना है और हमारी माताओं को, जो झारखंड में, यह आप लोगों को अच्छा भी लगेगा, अचंभित भी होंगे कि झारखंड की माताओं बहनों के बारे में पहले चिंता करने वाला कोई नहीं था। पहले कोई नहीं सोचता था कि घर में माँ बैठी है, खाना बना रही है, बच्चों को पढ़ने के लिए स्कूल भेजती है, पति को काम करने के लिए, घर का सारा काम करने के लिए सुबह से उठ करके रात तक काम करती है, लेकिन ये माँ की कोई तनख्वाह नहीं होती। यहाँ पर में जितने सारे लोग हैं, कुछ न कुछ करते हैं, सबकी तनख्वाह है, लेकिन ये समाज में हमारी माँ एक ऐसा हमारा सशक्त स्वरूप है, शक्ति का स्वरूप है, जो अपना शरीर गला करके दूसरे से ज्यादा अपेक्षा ना करके अपना सब कुछ लगा देती है, अपने परिवार के लिए सब कुछ करती है, लेकिन बदले में उसे कोई सराहना भी नहीं मिलता था। लेकिन अगर आज आप झारखंड के हमारे मैया के से अगर पूछेंगे कि उनका गर्व, उनका सम्मान उनको कौन दिलाया है, तो मुझे लगता है वो अपने आप से बोलेंगी कि उनका बेटा हेमंत सोरेन ने आज उनको मजबूत खड़ा करने का काम किया है। मैं यहाँ पे हमारी दीदियों को, हमारी मैया को मैं पूछना चाहती हूँ, आज जब आपके खाते में पैसे आते हैं, 2500 रुपए, तो आपको कैसा लगता है? अरे भैया, आपको नहीं पूछ रहे हैं, मैया को पूछ रहे हैं कि मैया के खाते में जब पैसा आता है 2500 रुपए, तो कैसा लगता है? कैसा लगता है? आप अपने हेमंत दादा को प्यार करते हैं कि नहीं करते हैं? आप रामदास दा को प्यार करते थे कि नहीं करते हैं? तो मुझे ये लगता है, आज हमारी आधी आबादी जो इस मैदान में भी, मुझे लगता है कि हमारी महिलाओं की आबादी सबसे ज्यादा यहाँ खड़ी है। मैं आप लोगों से बस इतना पूछना चाहती हूँ कि आप अपना आशीर्वाद, अपना प्यार सोमेश सोरेन को देंगे या नहीं देंगे? ᱱᱚᱣᱟ ᱜᱮ ᱛᱤᱨᱞᱟᱹ ᱦᱚᱯᱚᱱ, ᱟᱨ ᱥᱟᱶ ᱥᱟᱶᱛᱮ ᱵᱟᱵᱟ ᱛᱟᱹᱠᱤᱱ ᱦᱚᱸ ᱢᱮᱱᱟᱜᱼᱟ ᱠᱤ ᱟᱯᱮᱭᱟᱜ ᱫᱩᱞᱟᱹᱲ, ᱟᱯᱮᱭᱟᱜ ᱱᱮᱦᱚᱨ, ᱟᱯᱮ ᱫᱚ ᱮᱢᱟᱢ ᱥᱮ ᱵᱟᱝ? ᱦᱟᱸ? ᱟᱪᱪᱷᱟ, ᱫᱚ ᱟᱯᱮ ᱫᱚ ᱵᱟᱲᱟᱭ ᱜᱮᱭᱟ ᱛᱤᱱᱟᱹᱜ ᱛᱟᱹᱨᱤᱠᱷ ᱠᱟᱱ ᱜᱮᱭᱟᱭ? ᱵᱷᱳᱴ ᱨᱮᱭᱟᱜ ᱫᱚ ᱛᱤᱱᱟᱹᱜ ᱛᱟᱹᱨᱤᱠᱷ ᱠᱟᱱᱟ? ᱛᱤᱱᱟᱹᱜ ᱛᱟᱹᱨᱤᱠᱷ? ᱛᱤᱱᱟᱹᱜ ᱛᱟᱹᱨᱤᱠᱷ? ᱟᱨ ᱛᱷᱚᱲᱟ ᱡᱳᱨ ᱛᱮ ᱨᱚᱲ ᱯᱮ, ᱛᱤᱱᱟᱹᱜ ᱛᱟᱹᱨᱤᱠᱷ? 11 ᱛᱟᱹᱨᱤᱠᱷ ᱨᱮ ᱛᱤᱱᱟᱹᱜ ᱱᱚᱢᱵᱚᱨ ᱠᱟᱱ ᱜᱮᱭᱟ? ᱚᱱᱟ ᱛᱤ ᱧᱮᱞ ᱦᱚᱪᱚᱭ ᱠᱟᱛᱮ ᱧᱮᱞ ᱦᱚᱪᱚᱭ ᱯᱮ ᱥᱮ, ᱛᱤᱱᱟᱹᱜ ᱱᱚᱢᱵᱚᱨ ᱠᱟᱱᱟ? ᱵᱟᱱᱟᱨ ᱛᱤ ᱛᱩ ᱠᱟᱛᱮ᱾ ᱛᱤᱱᱟᱹᱜ ᱱᱚᱢᱵᱚᱨ? ᱛᱤᱱᱟᱹᱜ ᱱᱚᱢᱵᱚᱨ? ᱛᱤᱱᱟᱹᱜ ᱱᱚᱢᱵᱚᱨ? कौन सा नंबर है? और 2 नंबर में कौन सा चुनाव चिन्ह है? कौन सा चुनाव चिन्ह है? कौन सा चुनाव चिन्ह है? सांताड़ में इसको क्या बोलते हैं? ᱱᱚᱣᱟ ᱫᱚ ᱪᱮᱫ ᱠᱟᱱᱟ? ᱟᱜᱼᱥᱟᱨ ᱫᱚ ᱚᱠᱚᱭᱟᱜ? ᱟᱜᱼᱥᱟᱨ ᱫᱚ ᱚᱠᱚᱭᱟᱜ? ᱟᱨ ᱟᱵᱚᱣᱟᱜ ᱠᱟᱱ ᱜᱮᱭᱟ, ᱥᱮᱫᱟᱭ ᱠᱷᱚᱱ ᱜᱮ ᱟᱵᱚᱣᱟᱜ ᱠᱟᱱ ᱜᱮᱭᱟ᱾ बस मैं आपको इतना बताना चाहती हूं, जो आग, जो काम करने का जुनून, दिन रात लोगों की सेवा खड़े रहने वाले रामदास दा, आज उनका प्रतिबिंब बन करके उनका बेटा सोमेश सोरेन आपके सामने में इसलिए खड़ा है ताकि आप अपना आशीर्वाद दीजिए, आप अपना आशीर्वाद दीजिए दोनों हाथ उठा करके, और दोनों हाथ उठा करके अपना आशीर्वाद दीजिए सोमेश सोरेन को कि जो सपना रामदास दा ने देखा था, वो सपना पूरा करने का काम सोमेश सोरेन करेगा। करेगा कि नहीं करेगा? करेगा कि नहीं करेगा? सोमेश सोरेन आपका क्या लगता है? क्या लगता है? आपका भाई लगता है, आपका बेटा लगता है। और इस भाई और बेटे को आपको पूरी ताकत के साथ, पूरी ताकत के साथ इसे वो मौका देना है जो आपके हाथ में है। मैं बस कुछ चीजें आप लोगों को जरूर बताना चाहूंगी। हमारे बीच में, हमारे अगल-बगल, हमारे धरती में, हमारे आसमान में, ᱟᱨ ᱡᱟᱦᱟᱸ ᱞᱮᱠᱟ ᱟᱯᱮ ᱫᱚ ᱵᱟᱲᱟᱭ ᱜᱮᱭᱟ, ᱟᱵᱚ ᱟᱹᱫᱤᱵᱟᱹᱥᱤ ᱦᱚᱲ ᱯᱨᱚᱠᱨᱤᱛᱤ ᱯᱩᱡᱟᱹᱠ ᱠᱟᱱ ᱜᱮᱭᱟ᱾ और उसके साथ में आज शारीरिक तौर पे दिशम गुरु शिबू सोरेन जी और रामदास दा हमारे बीच में नहीं हैं, लेकिन उनके मार्गदर्शन को झारखंड को आगे प्रशस्त करने के लिए और हमारी झारखंड के सभी वर्गों को आगे बढ़ाने का काम करने की जिम्मेदारी अब आप लोगों को, आपके भाई सोमेश सोरेन को देनी होगी। ᱟᱯᱮ ᱫᱚ ᱵᱟᱲᱟᱭ ᱜᱮᱭᱟ, ᱱᱩᱭ ᱫᱚ ᱯᱟᱲᱦᱟᱣ ᱞᱮᱠᱷᱟ ᱦᱚᱲ ᱠᱟᱱ ᱜᱮᱭᱟᱭ, ᱱᱩᱭ ᱫᱚ ᱤᱧᱡᱤᱱᱤᱭᱟᱨ ᱠᱟᱱᱟᱭ᱾ ᱟᱨ ᱯᱟᱲᱦᱟᱣ ᱞᱮᱠᱷᱟ ᱦᱚᱲ ᱪᱮᱫ ᱞᱮᱠᱟ ᱟᱭᱟᱜ ᱠᱟᱛᱷᱟ ᱵᱤᱫᱷᱟᱱ ᱥᱚᱵᱷᱟ ᱨᱮ ᱜᱷᱟᱴᱥᱤᱞᱟ ᱨᱮᱭᱟᱜ ᱛᱤᱱᱟᱹᱜ ᱥᱚᱢᱚᱥᱭᱟ ᱛᱟᱦᱮᱱᱟᱭ, ᱚᱱᱟ ᱨᱮᱭᱟᱜ ᱵᱮᱥ ᱛᱮ ᱨᱚᱲ ᱫᱟᱲᱮᱭᱟᱭ ᱚᱱᱟ ᱡᱷᱟᱲᱠᱷᱚᱸᱰ ᱵᱤᱫᱷᱟᱱ ᱥᱚᱵᱷᱟ ᱨᱮᱜᱮ᱾ तो आप लोगों को हमारे सोमेश सोरेन को, घाटशिला का बेटा को अब ऐसी जिम्मेदारी देनी है जो आप लोगों के अंदर आपके दुख तकलीफ और जो मैंने यहाँ बातें कर रहे थे, सुनने में भी आया था, यहाँ हम लोगों का ᱟᱵᱚ ᱥᱟᱱᱛᱟᱲ ᱦᱚᱲ ᱨᱮ ᱦᱚᱨᱚᱜ ᱵᱟᱸᱫᱮ ᱨᱮᱭᱟᱜ, ᱮᱱᱮᱡ ᱨᱮᱭᱟᱜ, ᱡᱚᱢ ᱨᱮᱭᱟᱜ, ᱚᱱᱟ ᱫᱚ ᱠᱟᱞᱪᱟᱨ ᱠᱟᱱ ᱜᱮᱭᱟ᱾ ᱟᱨ ᱳᱰᱤᱥᱟ ᱨᱮᱦᱚᱸ ᱚᱱᱟ ᱫᱚ ᱥᱩᱨ ᱠᱟᱱ ᱜᱮᱭᱟ᱾ ᱟᱵᱚᱣᱟᱜ ᱡᱟᱦᱟᱸ ᱫᱟᱫᱟ ᱨᱮᱭᱟᱜ ᱠᱩᱠᱢᱩ ᱛᱟᱦᱮᱸ ᱞᱮᱱᱟᱭ ᱨᱳᱡᱽᱜᱟᱨ ᱮᱢᱚᱜ ᱞᱟᱹᱜᱤᱫ, ᱪᱟᱦᱮ ᱚᱱᱟ ᱞᱩᱜᱽᱲᱤ ᱵᱮᱱᱟᱣ ᱠᱟᱛᱮ ᱦᱚᱸ, ᱪᱟᱦᱮ ᱚᱱᱟ ᱦᱮᱱᱰᱤᱠᱨᱟᱯᱷᱴ, ᱟᱵᱚᱣᱟᱜ ᱴᱨᱟᱭᱵᱟᱞ ᱦᱮᱱᱰᱤᱠᱨᱟᱯᱷᱴ ᱵᱮᱱᱟᱣ ᱠᱟᱛᱮ ᱦᱚᱸ, ᱚᱱᱟ ᱨᱮᱭᱟᱜ ᱨᱳᱡᱽᱜᱟᱨ ᱠᱚ ᱟᱵᱚ ᱫᱚ ᱢᱚᱠᱟ ᱮᱢᱟᱣᱟᱵᱚᱱ᱾ ᱟᱨ ᱚᱱᱟ ᱥᱟᱶ ᱥᱟᱶᱛᱮ ᱚᱱᱟ ᱯᱟᱹᱦᱤᱞ ᱱᱩᱠᱩ ᱠᱚᱦᱚᱸ ᱞᱟᱹᱭ ᱠᱮᱫᱟ ᱠᱚ, ᱨᱟᱢᱫᱟᱥ ᱫᱟ ᱛᱟᱹᱠᱤᱱᱟᱜ ᱡᱟᱦᱟᱸ ᱠᱩᱠᱢᱩ ᱛᱟᱦᱮᱸ ᱞᱮᱱᱟᱭ ᱟᱵᱚᱣᱟᱜ ᱟᱹᱫᱤᱵᱟᱹᱥᱤ ᱦᱚᱲ ᱞᱟᱹᱜᱤᱫ, ᱡᱟᱦᱟᱸ ᱟᱯᱮ ᱫᱚ ᱵᱟᱲᱟᱭ ᱜᱮᱭᱟ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱴᱨᱟᱭᱵᱟᱞ ᱤᱭᱩᱱᱤᱵᱷᱟᱨᱥᱤᱴᱤ ᱵᱮᱱᱟᱣ ᱠᱟᱱᱟ ᱟᱨ ᱚᱱᱟ ᱫᱚ ᱱᱚᱣᱟ ᱜᱷᱟᱴᱥᱤᱞᱟ ᱵᱤᱫᱷᱟᱱ ᱥᱚᱵᱷᱟ ᱨᱮᱜᱮ ᱢᱮᱱᱟᱜᱼᱟ᱾ ᱚᱱᱟᱨᱮ, ᱚᱱᱟ ᱤᱭᱩᱱᱤᱵᱷᱟᱨᱥᱤᱴᱤ ᱨᱮ ᱡᱟᱦᱟᱸ ᱴᱤᱪᱟᱨ ᱠᱚ ᱢᱮᱱᱟᱜᱼᱟ, ᱴᱨᱟᱭᱵᱟᱞ ᱴᱤᱪᱟᱨᱥ, ᱥᱛᱷᱟᱱᱤᱭᱚ ᱞᱳᱠ ᱵᱷᱟᱥᱟ ᱨᱮᱭᱟᱜ ᱥᱤᱠᱥᱚᱠ ᱠᱚ ᱢᱮᱱᱟᱜᱼᱟ, ᱚᱱᱟ ᱨᱮᱭᱟᱜ ᱦᱚᱸ ᱵᱟᱦᱟᱞᱤ ᱦᱩᱭ ᱟᱠᱟᱱᱟ᱾ ᱟᱨ ᱥᱟᱶ ᱥᱟᱶᱛᱮ ᱟᱯᱮ ᱫᱚ ᱵᱟᱲᱟᱭ ᱜᱮᱭᱟᱭ, ᱫᱟᱫᱟ ᱨᱟᱢᱫᱟᱥ ᱫᱟ ᱢᱟᱹᱡᱷᱤ ᱵᱟᱵᱟ ᱦᱚᱸ ᱛᱟᱦᱮᱸ ᱞᱮᱱᱟᱭ᱾ ᱛᱚ ᱩᱱᱤ ᱫᱚ ᱟᱵᱚᱣᱟᱜ ᱥᱟᱶᱛᱟ ᱥᱩᱥᱟᱹᱨᱤᱭᱟᱹ ᱠᱚ, ᱯᱟᱨᱚᱢᱯᱚᱨᱤᱠ ᱯᱨᱚᱫᱷᱟᱱ ᱠᱚ ᱞᱟᱹᱜᱤᱫ ᱦᱚᱸ ᱡᱟᱦᱟᱸ ᱥᱚᱢᱢᱟᱱ ᱨᱟᱥᱤ ᱛᱟᱦᱮᱸ ᱞᱮᱱᱟᱭ, ᱚᱱᱟ ᱨᱮᱭᱟᱜ ᱫᱚ ᱮᱢᱚᱜ ᱞᱟᱹᱜᱤᱫ ᱩᱱᱤᱭᱟᱜ ᱦᱚᱸ ᱯᱨᱚᱵᱷᱟᱵᱽ ᱛᱟᱦᱮᱸ ᱞᱮᱱᱟᱭ᱾ ᱜᱟᱯᱟᱞᱢᱟᱨᱟᱣ ᱠᱟᱛᱮ ᱟᱵᱚ ᱫᱟᱫᱟ ᱥᱟᱶᱛᱮ ᱠᱤ ᱫᱟᱫᱟ, ᱟᱯᱮ ᱫᱚ ᱪᱮᱫ ᱞᱟᱹᱜᱤᱫ ᱤᱱᱟ ᱠᱟᱹᱢᱤ ᱥᱟᱱᱟᱭ ᱠᱟᱱᱟᱭ ᱯᱟᱨᱚᱢᱯᱚᱨᱤᱠ ᱯᱨᱚᱫᱷᱟᱱ ᱦᱚᱲ ᱞᱟᱹᱜᱤᱫ? ᱛᱚ ᱩᱱᱤ ᱫᱚ ᱟᱛᱮ ᱜᱮ ᱢᱮᱱ ᱠᱮᱫᱟᱭ, ᱤᱧ ᱫᱚ ᱵᱤᱫᱷᱟᱭᱚᱠ ᱠᱷᱚᱱ ᱯᱟᱹᱦᱤᱞ ᱫᱚ ᱢᱟᱹᱡᱷᱤ ᱵᱟᱵᱟ ᱠᱟᱹᱱᱟᱹᱧ᱾ ᱟᱨ ᱟᱵᱚ ᱟᱵᱚᱣᱟᱜ ᱥᱟᱶᱛᱟ ᱥᱩᱥᱟᱹᱨᱤᱭᱟᱹ ᱦᱚᱲ ᱞᱟᱹᱜᱤᱫ ᱵᱟᱵᱚᱱ ᱪᱤᱱᱛᱟ ᱟᱵᱚᱱ ᱛᱚ ᱚᱠᱚᱭ ᱪᱤᱱᱛᱟᱭᱟᱭ? ᱚᱱᱟ ᱪᱤᱱᱛᱟᱹ ᱛᱮᱜᱮ ᱟᱯᱮᱭᱟᱜ ᱫᱟᱫᱟ ᱦᱮᱢᱚᱱᱛ ᱥᱚᱨᱮᱱ ᱫᱟᱫᱟ ᱟᱵᱚᱣᱟᱜ ᱯᱟᱨᱚᱢᱯᱚᱨᱤᱠ ᱯᱨᱚᱫᱷᱟᱱ ᱦᱚᱲ ᱞᱟᱹᱜᱤᱫ ᱚᱱᱟ ᱥᱚᱢᱢᱟᱱ ᱨᱟᱥᱤ ᱦᱚᱸ ᱮᱢ ᱠᱮᱫᱟ ᱠᱚ᱾ और बातें बहुत सारी हैं, बहुत बातें करनी भी हैं, लेकिन ᱟᱯᱮ ᱴᱷᱮᱱ ᱠᱷᱚᱱ ᱚᱱᱟ ᱫᱚ ᱤᱧᱟᱹᱜ ᱫᱚ ᱜᱟᱹᱦᱤᱨ ᱯᱟᱹᱛᱭᱟᱹᱣ ᱜᱮ ᱢᱮᱱᱟᱜᱼᱟ ᱠᱤ ᱟᱯᱮᱭᱟᱜ ᱡᱟᱦᱟᱸ ᱫᱩᱞᱟᱹᱲ ᱦᱮᱱᱟᱜᱼᱟ, ᱫᱟᱲᱮ ᱢᱮᱱᱟᱜᱼᱟ, ᱛᱤ ᱨᱮ ᱡᱟᱦᱟᱸ ᱚᱱᱟ ᱵᱞᱩ ᱥᱤᱭᱟᱦᱤ ᱛᱟᱦᱮᱱᱟᱭ, ᱵᱷᱳᱴ ᱮᱢᱚᱜ ᱨᱮᱭᱟᱜ ᱫᱟᱲᱮ, ᱚᱱᱟ ᱫᱟᱲᱮ ᱫᱚ 11 ᱛᱟᱹᱨᱤᱠᱷ ᱦᱤᱞᱳᱜ 2 ᱱᱚᱢᱵᱚᱨ ᱨᱮ ᱟᱜᱼᱥᱟᱨ ᱪᱷᱟᱯ ᱨᱮ ᱵᱟᱹᱲᱛᱤ ᱛᱮ ᱵᱟᱹᱲᱛᱤ ᱵᱷᱳᱴ ᱮᱢᱚᱜ ᱯᱮ ᱟᱨ ᱟᱯᱮᱭᱟᱜ ᱵᱮᱴᱟ ᱥᱳᱢᱮᱥ ᱥᱚᱨᱮᱱ, ᱚᱱᱟ ᱡᱤᱢᱢᱮᱫᱟᱨᱤ ᱮᱢ ᱦᱚᱪᱚᱣᱟᱭ ᱯᱮ ᱠᱤ ᱜᱷᱟᱴᱥᱤᱞᱟ ᱨᱮᱭᱟᱜ ᱡᱟᱦᱟᱸ ᱡᱚᱱ ᱥᱚᱢᱚᱥᱭᱟ ᱦᱮᱱᱟᱜᱼᱟ, ᱡᱟᱦᱟᱸ ᱫᱩᱠ ᱛᱟᱠᱞᱤᱯ ᱢᱮᱱᱟᱜᱼᱟ, ᱚᱱᱟ ᱫᱚ ᱥᱟᱱᱟᱢᱟᱜ ᱥᱚᱢᱟᱫᱷᱟᱱ ᱠᱟᱛᱮ ᱟᱯᱮᱭᱟᱜ ᱫᱩᱞᱟᱹᱲ ᱵᱮᱴᱟ ᱦᱟᱢᱮᱥᱟ ᱞᱟᱹᱜᱤᱫ ᱜᱮ ᱩᱱᱤ ᱫᱚ ᱛᱟᱦᱮᱱᱟᱭ᱾ तो मैं आप लोगों से बस इतना पूछना चाहती हूँ, आज हम यहाँ उपस्थित हुए हैं, सामने में हमारे मार्गदर्शक रहे हमारे दिशम गुरु और रामदास दा तस्वीर में हम लोग फूल चढ़ाते हैं, अगरबत्ती दिखाते हैं, लेकिन ये मान सम्मान, ये श्रद्धांजलि तभी पूरी हो पाएगी जब आप अपना आशीर्वाद, जिस तरीके से आपने रामदास दा को दिया था, उससे कहीं ज्यादा आप अपने बेटा, अपने दादा सोमेश सोरेन को देंगे। देंगे कि नहीं देंगे? देंगे कि नहीं देंगे? और जैसे हम लोग हमेशा कहते हैं, सब लोग 11 तारीख को सबसे पहले क्या काम करना है? क्या करना है? 11 तारीख को क्या करना है? 11 तारीख को क्या करना है? सबसे पहला काम क्या करना है? वोट देना है। पहले वोट देना है और उसके बाद ᱫᱟᱠᱟ ᱡᱚᱢ करना है। ठीक है? तो आप लोगों का, यहाँ उपस्थित ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱥᱟᱱᱟᱢ ᱵᱟᱵᱟ, ᱢᱟ, ᱥᱟᱱᱟᱢ ᱠᱚᱜᱮ ᱤᱧ ᱥᱮᱱ ᱯᱟᱥᱴᱟ ᱠᱷᱚᱱ ᱟᱭᱢᱟ ᱟᱭᱢᱟ ᱜᱩᱱ ᱢᱟᱱᱟᱣ ᱡᱚᱦᱟᱨ᱾ ᱟᱯᱮ ᱮᱱᱟᱱ ᱥᱮᱛᱟᱜ ᱠᱷᱚᱱ, ᱱᱤᱛᱚᱜ ᱫᱚ ᱟᱹᱭᱩᱵ ᱦᱩᱭᱩᱜ ᱠᱟᱱ ᱜᱮᱭᱟ ᱛᱷᱚᱲᱟ ᱫᱮᱨ ᱵᱟᱫ ᱨᱮ, ᱞᱮᱠᱤᱱ ᱮᱱᱟᱱ ᱟᱯᱮᱭᱟᱜ ᱥᱱᱮᱦ, ᱟᱯᱮᱭᱟᱜ ᱫᱩᱞᱟᱹᱲ ᱧᱮᱞ ᱠᱟᱛᱮ ᱤᱧ ᱫᱚ ᱚᱱᱟ ᱜᱮ ᱵᱩᱡᱷᱟᱹᱣ ᱫᱟᱹᱧ ᱠᱤ ᱱᱚᱣᱟ ᱡᱟᱦᱟᱸ ᱠᱚᱲᱟ ᱢᱮᱱᱟᱜᱼᱟ ᱟᱯᱮᱭᱟᱜ ᱥᱩᱢᱩᱝ ᱨᱮᱜᱮ, ᱱᱚᱣᱟ ᱟᱯᱮᱭᱟᱜ ᱵᱟᱱᱟᱨ ᱛᱤ ᱛᱮᱜᱮ ᱟᱢ ᱢᱤᱫ ᱫᱷᱟᱣ ᱛᱮ ᱵᱟᱱᱟᱨ ᱛᱤ ᱛᱩ ᱠᱟᱛᱮ ᱟᱯᱮᱭᱟᱜ ᱟᱥᱤᱨᱵᱟᱫ ᱮᱢᱚᱜ ᱯᱮ᱾ दोनों हाथ उठा करके आप अपना आशीर्वाद दे दीजिए और हम लोग साथ में मिल करके बोलेंगे, ᱫᱤᱥᱚᱢ ᱜᱩᱨᱩ ᱥᱤᱵᱩ ᱥᱚᱨᱮᱱ अमर रहे, रामदास दा अमर रहे। जय झारखंड, जय झारखंड, जय जय झारखंड, जय जय झारखंड। और ये झारखंड आपके हेमंत दादा ने वह जिम्मेदारी ली है, आपके दादा ने ये जिम्मेदारी ली है कि ये झारखंड को आगे बढ़ाने का काम करना है। ᱟᱪᱪᱷᱟ, ᱟᱪᱪᱷᱟ, ᱱᱩᱭ ᱢᱤᱫᱴᱤᱡ ᱠᱩᱲᱤ ᱦᱚᱯᱚᱱ ᱦᱮᱱᱟᱜᱼᱟ᱾ ᱪᱮᱫ, क्या नाम है बेटा? ᱪᱮᱫ ᱧᱩᱛᱩᱢ ᱠᱟᱱᱟ? ᱵᱟᱭ ᱨᱚᱲ᱾ ᱟᱪᱪᱷᱟ, ᱱᱩᱭ ᱢᱤᱫᱴᱤᱡ ᱥᱟᱥᱟᱝ ᱯᱷᱨᱚᱠ ᱦᱚᱨᱚᱜ ᱠᱟᱛᱮ ᱦᱮᱱᱟᱜᱼᱟ᱾ ᱡᱟᱦᱟᱱᱟᱜ ᱠᱩᱲᱤ ᱜᱤᱫᱽᱨᱟᱹ ᱦᱮᱱᱟᱭᱟ, ᱯᱞᱤᱡ ᱩᱱᱤ ᱫᱚ ᱥᱴᱮᱡ ᱨᱮ ᱦᱮᱡ ᱠᱟᱛᱮ, ᱟᱨ ᱧᱩᱛᱩᱢ ᱫᱚ ᱱᱩᱭ ᱦᱚᱸ ᱵᱟᱭ ᱵᱟᱲᱟᱭᱟ, ᱵᱟᱭ ᱨᱚᱲ ᱫᱟᱲᱮᱭᱟᱭ ᱠᱟᱱᱟᱭ᱾ ᱛᱚ ᱡᱟᱦᱟᱸ ᱜᱚᱜᱚ ᱵᱟᱵᱟ ᱦᱮᱱᱟᱜᱼᱟ, ᱚᱱᱟ ᱛᱷᱚᱲᱟ ᱥᱴᱮᱡ ᱨᱮ ᱦᱤᱡᱩᱜ ᱯᱮ᱾ ᱥᱟᱥᱟᱝ ᱰᱨᱮᱥ, ᱥᱟᱥᱟᱝ ᱯᱷᱨᱚᱠ ᱦᱚᱨᱚᱜ ᱠᱟᱛᱮ ᱠᱩᱲᱤ ᱦᱚᱯᱚᱱ ᱠᱚ ᱦᱮᱱᱟᱜᱼᱟ᱾ 6-7 ᱥᱟᱞ? ᱛᱤᱱᱟᱹᱜ ᱥᱟᱞ? 6-7 ᱥᱟᱞ ᱦᱩᱭᱩᱜ ᱠᱟᱱ ᱜᱮᱭᱟ᱾ ᱡᱟᱦᱟᱱᱟᱜ ᱜᱤᱫᱽᱨᱟᱹ ᱦᱮᱱᱟᱭᱟ, ᱯᱞᱤᱡ ᱥᱴᱮᱡ ᱨᱮ ᱦᱤᱡᱩᱜ ᱯᱮ᱾ कौन है? ଏଖାନେ ଉପସ୍ଥିତ ସମସ୍ତଙ୍କୁ ମୁଁ ପ୍ରଣାମ ଜଣାଉଛି। ଆପଣମାନେ, मैं ओडिया भी इसमें मिला दूंगी। ଏଠି ଆସିଛନ୍ତି ମା ମାଉସୀ ମାନଙ୍କୁ, ବାବା ଗୁରୁଜନଙ୍କୁ, ସମସ୍ତଙ୍କୁ ନମସ୍କାର ଜଣାଉଛି, ପ୍ରଣାମ ଜଣାଉଛି। चॉकलेट है किसी के पास? अरे, अरे, अरे। ᱪᱮᱫ ᱧᱩᱛᱩᱢ ᱠᱟᱱᱟ? ᱦᱮᱸ? ᱪᱮᱫ ᱧᱩᱛᱩᱢ ᱠᱟᱱᱟ? सुनीता। सुनीता? अच्छा, ठीक है। पानी दे दीजिए इसको। ଆପଣମାନେ ଜାଣୁଛନ୍ତି ଯେ ଏଠି 11 ତାରିଖ, पूरा दे दो ना, 11 ତାରିଖରେ 2 ନମ୍ବରରେ ତୀର ଧନୁଷରେ ଭୋଟ ଦେଇକି ଜୟଯୁକ୍ତ କରାନ୍ତୁ। ସେ ଆପଣଙ୍କର ସ୍ନେହ ଥିବ। इधर आ जाओ। और बस मैं इतना कहना चाहती हूँ, फिर से आप लोगों का ढेर सारा आशीर्वाद, ढेर सारा प्यार और एक श्रद्धांजलि, दिशम गुरु शिबू सोरेन जी को श्रद्धांजलि, रामदास दा को, और आज जो उनका परिवार यहाँ साथ में है, आपको इनका परिवार बनना है। एक महिला का जब पति चला जाता है, उसका सुहाग टूट जाता है, तो उसका परिवार कहीं ना कहीं थोड़ा सा डगमगा जाता है। तो वो आप लोगों को साथ दे करके हमारे सूरज मणि जी का परिवार बनिएगा कि नहीं बनिएगा? आप लोगों को सोमेश सोरेन जी का परिवार बनना है कि नहीं बनना है? ये हमारा झारखंड मुक्ति मोर्चा के हर एक परिवार का सदस्य बनना है कि नहीं बनना है? झारखंड मुक्ति मोर्चा हमेशा लड़ने वाली पार्टी रही है। आप लोग लड़ने से डरेंगे तो नहीं? सामने में जितनी भी ताकत आ जाए, केंद्र से जितने भी लोग आ जाएं, आप लोग उनसे डरेंगे तो नहीं? झारखंड मुक्ति मोर्चा की महिलाएं, हमारे दादा, हमारे बच्चे, हमारे बड़े बुजुर्ग जो हमें यही शिक्षा देते हैं कि अपने हक अधिकार के लिए, आपकी अपनी एक छोटी सी जरूरत की लड़ाई के लिए भी आपको अपनी आवाज हमेशा बुलंद करना है, चाहे वो आपके परिवार की तकलीफ हो किसी के परिवार की तकलीफ हो, झारखंड मुक्ति मोर्चा का हर एक परिवार, हमारे यहाँ बैठे हुए हमारी महिलाओं को मैं बहुत बहुत धन्यवाद करना चाहती हूँ। आज आप लोगों के साथ में मिल करके और आप लोगों का जो ढेर सारा आशीर्वाद मिल रहा है, ये आशीर्वाद को लेकर के हम अपने सफर को आगे बढ़ाएंगे। कल कहीं और हम किसी और लोगों के साथ में मिलेंगे, लेकिन आपको अपने जहन में डालना है, ᱟᱯᱮᱭᱟᱜ ᱢᱚᱱᱮ ᱵᱷᱤᱛᱨᱤ ᱨᱮ ᱟᱥᱟᱨ ᱜᱮ ᱛᱟᱦᱮᱱᱟᱭ᱾ ᱚᱱᱟ ᱟᱥᱟᱨ ᱫᱚ ᱥᱮᱫᱟᱭ ᱠᱷᱚᱱ ᱜᱮ ᱟᱵᱚᱣᱟᱜ ᱢᱟᱭᱟᱝ ᱨᱮ ᱢᱮᱱᱟᱜᱼᱟ᱾ ᱛᱚ ᱚᱱᱟ ᱟᱥᱟᱨ ᱨᱮᱭᱟᱜ ᱡᱟᱦᱟᱸ ᱡᱤᱢᱢᱮᱫᱟᱨᱤ ᱟᱯᱮᱭᱟᱜ ᱛᱤ ᱨᱮ ᱦᱮᱱᱟᱜᱼᱟ, 11 ᱛᱟᱹᱨᱤᱠᱷ ᱦᱤᱞᱳᱜ ᱚᱱᱟ ᱫᱚ ᱟᱯᱮᱭᱟᱜ ᱯᱟᱹᱦᱤᱞ ᱡᱤᱢᱢᱮᱫᱟᱨᱤ ᱠᱟᱱ ᱜᱮᱭᱟ ᱠᱤ 2 ᱱᱚᱢᱵᱚᱨ ᱨᱮ ᱟᱥᱟᱨ ᱨᱮ ᱵᱷᱳᱴ ᱮᱢ ᱠᱟᱛᱮ ᱟᱯᱮᱭᱟᱜ ᱫᱩᱞᱟᱹᱲ ᱵᱮᱴᱟ ᱟᱯᱮᱭᱟᱜ ᱡᱤᱢᱢᱮᱫᱟᱨᱤ ᱮᱢᱚᱜ ᱯᱮ᱾ ᱤᱱᱟᱹ ᱠᱟᱛᱷᱟ ᱛᱮᱜᱮ ᱤᱧᱟᱹᱜ ᱠᱟᱛᱷᱟ ᱢᱩᱪᱟᱹᱫ ᱠᱮᱫᱮᱭᱟ᱾ बहुत दूर दूर से जो लोग सब आए हैं, हमारी बात को इत्मीनान से सुना है, तेज धूप में रहते हुए भी, अभी सूरज ढल रहा है, उसके बावजूद भी इतनी बड़ी संख्या में आप लोग यहाँ आए हैं, अपना प्यार दिया है, अपना सम्मान हम लोगों को दिया है, जिसके लिए हम लोग बहुत कृतज्ञ हैं। और मैं सभी को अपनी तरफ से, यहाँ उपस्थित लोगों को झारखंडी जोहार करती हूँ, नमस्कार करती हूँ, प्रणाम करती हूँ, सलाम करती हूँ। जय हिंद, जय झारखंड। ᱟᱹᱰᱤ ᱟᱹᱰᱤ ᱥᱟᱨᱦᱟᱣ, बहुत बहुत धन्यवाद कल्पना मुर्मू सोरेन जी को। अब मैं आग्रह करता हूं कि इस चुनावी सभा के मंच पे आज भारतीय जनता पार्टी को त्याग करके झारखंड मुक्ति मोर्चा में